ᱡᱚᱦᱟᱨ ᱜᱮ ᱤᱭᱩᱴᱩᱵᱽ ᱜᱟᱛᱮ ᱠᱚ, ᱡᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧᱟᱜ ᱴᱚᱯᱤᱠ ᱨᱮᱫᱚ ᱤᱧ ᱜᱟᱞᱢᱟᱨᱟᱣ ᱟᱹᱧ ᱰᱮᱞᱤ ᱵᱷᱤᱰᱤᱭᱳ ᱟᱯᱞᱳᱰ ᱨᱮᱱᱟᱜ ᱯᱷᱟᱭᱫᱟ ᱪᱮᱫ ᱢᱮᱱᱟᱜᱼᱟ᱾ ᱟᱵᱚ ᱡᱟᱦᱟᱸᱭ 2020 ᱨᱮ ᱡᱟᱦᱟᱸ ᱛᱤᱱᱟᱹᱜ ᱜᱮ ᱱᱟᱣᱟ ᱤᱭᱩᱴᱩᱵᱟᱨ ᱦᱮᱱᱟᱜ ᱵᱚᱱᱟ, ᱩᱱᱠᱩ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱡᱟᱦᱟᱸᱭ ᱱᱤᱛᱚᱜ ᱱᱤᱭᱟᱹ ᱵᱷᱤᱰᱤᱭᱳ ᱧᱮᱞ ᱟᱯᱮ, ᱩᱱᱠᱩ ᱴᱷᱮᱱ ᱤᱧᱟᱹᱜ ᱛᱚᱨᱚᱯ ᱠᱷᱚᱱ ᱢᱚᱱᱮ ᱨᱮᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱟᱯᱮ ᱴᱷᱮᱱ ᱡᱟᱦᱟᱱ ᱠᱟᱛᱷᱟᱧ ᱥᱮᱭᱟᱨ ᱮᱫᱟ, ᱱᱚᱣᱟ ᱫᱚ ᱵᱷᱮᱨᱤ ᱤᱢᱯᱚᱨᱴᱮᱱᱴ ᱮᱱᱰ ᱱᱚᱞᱮᱡᱮᱵᱚᱞ ᱠᱟᱛᱷᱟ ᱠᱟᱱᱟ᱾ ᱛᱚ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱵᱷᱤᱰᱤᱭᱳ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱜ ᱯᱮ, ᱩᱱᱠᱩ ᱫᱚ ᱤᱧᱟᱹᱜ ᱢᱚᱱᱮ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱱᱤᱛᱚᱜ ᱵᱷᱤᱰᱤᱭᱳ ᱵᱟᱝ ᱵᱷᱟᱭᱨᱟᱞᱚᱜ ᱠᱟᱱᱟ, ᱤᱧ ᱢᱟᱱᱟᱜ ᱠᱟᱱᱟ ᱡᱮ ᱱᱤᱛᱚᱜ ᱵᱷᱤᱰᱤᱭᱳ ᱵᱟᱝ ᱵᱷᱟᱭᱨᱟᱞᱚᱜ ᱠᱟᱱᱟ, ᱛᱚᱵᱮ ᱵᱷᱤᱰᱤᱭᱳ ᱡᱮ ᱵᱟᱝ ᱵᱷᱟᱭᱨᱟᱞᱚᱜ ᱠᱟᱱᱟ ᱤᱱᱟᱹ ᱫᱚ ᱵᱟᱝ ᱦᱩᱭᱩᱜᱼᱟ, ᱵᱷᱤᱰᱤᱭᱳ ᱵᱷᱟᱭᱨᱟᱞᱚᱜᱼᱟ᱾ ᱛᱚᱵᱮ ᱟᱯᱮ ᱨᱮᱜᱩᱞᱟᱨ ᱵᱷᱤᱰᱤᱭᱳ ᱡᱩᱫᱤ ᱟᱯᱞᱳᱰ ᱟᱯᱮ, ᱡᱟᱦᱟᱸ ᱛᱤᱥ ᱵᱟᱝ ᱡᱟᱦᱟᱸ ᱛᱤᱥ ᱜᱮ ᱵᱷᱤᱰᱤᱭᱳ ᱵᱷᱟᱭᱨᱟᱞᱚᱜ ᱛᱟᱯᱮᱭᱟ᱾ ᱨᱮᱜᱩᱞᱟᱨ ᱵᱷᱤᱰᱤᱭᱳ ᱟᱯᱞᱳᱰ ᱯᱮ, ᱨᱮᱜᱩᱞᱟᱨ ᱵᱷᱤᱰᱤᱭᱳ ᱟᱯᱞᱳᱰ ᱨᱮᱱᱟᱜ ᱠᱳᱱᱳ ᱵᱤᱠᱚᱞᱯᱚ ᱜᱮ ᱵᱟᱹᱪᱩᱜᱼᱟ᱾ ᱟᱯᱮ ᱡᱟᱦᱟᱸ ᱛᱤᱱᱟᱹᱜ ᱱᱟᱣᱟ ᱤᱭᱩᱴᱩᱵᱟᱨ ᱦᱮᱱᱟᱜ ᱯᱮᱭᱟ, ᱩᱱᱠᱩ ᱴᱷᱮᱱ ᱤᱧᱟᱹᱜ ᱢᱤᱫᱴᱤᱝ ᱱᱮᱦᱚᱨ ᱛᱟᱦᱮᱱ ᱠᱟᱱᱟ, ᱢᱤᱫᱴᱤᱝ ᱠᱟᱛᱷᱟ ᱜᱤᱧ ᱥᱮᱭᱟᱨ ᱟᱯᱮ ᱠᱟᱱᱟ, ᱟᱯᱮ ᱨᱮᱜᱩᱞᱟᱨ ᱵᱷᱤᱰᱤᱭᱳ ᱟᱯᱞᱳᱰ ᱯᱮ, ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ᱾ ᱨᱮᱜᱩᱞᱟᱨ ᱵᱷᱤᱰᱤᱭᱳ ᱟᱯᱞᱳᱰ ᱞᱮᱠᱷᱟᱱᱮ ᱡᱟᱦᱟᱸ ᱛᱤᱥ ᱵᱟᱝ ᱡᱟᱦᱟᱸ ᱛᱤᱥ ᱵᱷᱤᱰᱤᱭᱳ ᱵᱷᱟᱭᱨᱟᱞᱚᱜᱼᱟ᱾ ᱢᱚᱱᱮ ᱨᱮ ᱠᱚᱥᱪᱮᱱ ᱛᱟᱦᱮᱱᱟ, ᱨᱮᱜᱩᱞᱟᱨ ᱵᱷᱤᱰᱤᱭᱳ ᱟᱯᱞᱳᱰ ᱨᱮᱱᱟᱜ ᱯᱷᱟᱭᱫᱟ ᱪᱮᱫ ᱢᱮᱱᱟᱜᱼᱟ? ᱦᱳᱭ ᱜᱟᱛᱮ, ᱤᱧ ᱞᱟᱹᱭ ᱟᱯᱮ ᱠᱟᱱᱟ, ᱨᱮᱜᱩᱞᱟᱨ ᱵᱷᱤᱰᱤᱭᱳ ᱟᱯᱞᱳᱰ ᱨᱮᱱᱟᱜ ᱯᱷᱟᱭᱫᱟ ᱢᱮᱱᱟᱜᱼᱟ᱾ ᱪᱮᱫᱟᱜ ᱵᱟᱲᱟᱭᱟᱯᱮ? ᱤᱭᱩᱴᱩᱵᱽ ᱟᱞᱜᱳᱨᱤᱡᱚᱢ ᱨᱮ ᱟᱯᱮ ᱨᱮᱜᱩᱞᱟᱨ ᱡᱩᱫᱤ ᱵᱷᱤᱰᱤᱭᱳ ᱟᱯᱞᱳᱰ ᱟᱯᱮ, ᱛᱟᱦᱚᱞᱮ ᱤᱭᱩᱴᱩᱵᱽ ᱥᱟᱞᱟᱜ ᱟᱯᱮᱭᱟᱜ ᱢᱤᱫᱴᱤᱡ ᱠᱟᱱᱮᱠᱥᱚᱱ ᱛᱟᱦᱮᱱᱟ᱾ ᱟᱯᱮ ᱨᱮᱜᱩᱞᱟᱨ ᱵᱷᱤᱰᱤᱭᱳ ᱟᱯᱞᱳᱰ ᱠᱷᱟᱹᱛᱤᱨ ᱛᱮ ᱟᱯᱮᱭᱟᱜ ᱵᱷᱤᱰᱤᱭᱳ ᱠᱚ ᱥᱟᱱᱟᱢ ᱦᱚᱲ ᱴᱷᱮᱱ ᱠᱚ ᱥᱮᱴᱮᱨᱟᱠᱚ᱾ ᱟᱭᱟᱜ ᱢᱚᱱᱮ ᱨᱮ ᱠᱚᱥᱪᱮᱱ ᱨᱟᱠᱟᱵᱟ, ᱤᱧ ᱨᱮᱜᱩᱞᱟᱨ ᱵᱷᱤᱰᱤᱭᱳ ᱟᱯᱞᱳᱰ ᱤᱧ, ᱤᱧᱟᱹᱜ ᱵᱷᱤᱰᱤᱭᱳ ᱵᱟᱝ ᱵᱷᱟᱭᱨᱟᱞᱚᱜ ᱠᱟᱱᱟ᱾ ᱦᱳᱭ ᱜᱟᱛᱮ, ᱪᱮᱫᱟᱜ ᱵᱟᱝ ᱵᱷᱤᱰᱤᱭᱳ ᱵᱟᱝ ᱵᱷᱟᱭᱨᱟᱞᱚᱜ ᱠᱟᱱᱟ? ᱵᱷᱤᱭᱩ ᱠᱚ ᱦᱤᱡᱩᱜ ᱠᱟᱱ ᱨᱮᱦᱚᱸ ᱠᱚ ᱥᱟᱵᱥᱠᱨᱟᱭᱤᱵ ᱵᱟᱠᱚ ᱵᱟᱲᱟᱜ ᱠᱟᱱᱟ᱾ ᱠᱟᱛᱷᱟ ᱫᱚ ᱦᱩᱭᱩᱜ ᱠᱟᱱᱟ ᱤᱱᱠᱟᱹ ᱡᱮ ᱡᱟᱦᱟᱸᱭ ᱟᱢᱟᱜ ᱵᱷᱤᱰᱤᱭᱳ ᱧᱮᱞᱮᱫᱼᱟ ᱠᱚ, ᱩᱱᱠᱩ ᱟᱢᱟᱜ ᱵᱷᱤᱰᱤᱭᱳ ᱧᱮᱞᱮᱫ ᱨᱮᱦᱚᱸ ᱠᱚ ᱵᱟᱠᱚ ᱥᱟᱵᱥᱠᱨᱟᱭᱤᱵ ᱮᱫᱟ ᱠᱚ, ᱟᱨ ᱥᱟᱵᱥᱠᱨᱟᱭᱤᱵ ᱨᱮᱦᱚᱸ ᱠᱚ ᱱᱳᱴᱤᱯᱷᱤᱠᱮᱥᱚᱱ ᱫᱚ ᱵᱟᱠᱚ ᱚᱱ ᱮᱫᱟ ᱠᱚ, ᱟᱨ ᱟᱢᱟᱜ ᱵᱷᱤᱰᱤᱭᱳ ᱵᱟᱠᱚ ᱧᱮᱞᱮᱫᱼᱟ ᱠᱚ, ᱟᱨ ᱤᱱᱟᱹ ᱠᱷᱟᱹᱛᱤᱨ ᱛᱮ ᱟᱢᱟᱜ ᱵᱷᱤᱰᱤᱭᱳ ᱫᱚ ᱵᱟᱝ ᱨᱮᱝᱠᱚᱜ ᱠᱟᱱᱟ᱾ ᱟᱨ ᱡᱟᱦᱟᱸᱭ ᱨᱮᱜᱩᱞᱟᱨ ᱵᱷᱤᱰᱤᱭᱳ ᱵᱟᱯᱮ ᱟᱯᱞᱳᱰ ᱮᱫᱟ ᱯᱮ, ᱩᱱᱠᱩᱣᱟᱜ ᱫᱚ ᱪᱮᱫ ᱠᱟᱜ ᱠᱟᱱᱟ, ᱟᱯᱮ ᱨᱮᱜᱩᱞᱟᱨ ᱵᱷᱤᱰᱤᱭᱳ ᱵᱟᱝ ᱟᱯᱞᱳᱰ ᱠᱷᱟᱹᱛᱤᱨ ᱛᱮ ᱟᱯᱮᱭᱟᱜ ᱵᱷᱤᱰᱤᱭᱳ ᱵᱟᱝ ᱨᱮᱝᱠᱚᱜ ᱠᱟᱱᱟ᱾ ᱟᱥᱟ ᱠᱚᱨᱮ ᱛᱮᱦᱮᱧᱟᱜ ᱵᱷᱤᱰᱤᱭᱳ ᱨᱮᱫᱚ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱟᱫᱟ ᱯᱮ, ᱢᱤᱫᱴᱮᱱ ᱞᱟᱭᱤᱠ ᱟᱯᱮ, ᱟᱨ ᱱᱤᱭᱟᱹ ᱪᱮᱱᱮᱞ ᱠᱷᱚᱱᱟᱜ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱞᱟᱛᱟᱨ ᱨᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱡᱚᱦᱟᱨ ᱜᱮ᱾